ᱡᱚᱦᱟᱨ ᱜᱮ, ᱤᱧ ᱢᱚᱱᱳ ᱦᱟᱸᱥᱫᱟ᱾ ᱛᱮᱦᱮᱧ ᱫᱚᱵᱚᱱ ᱯᱟᱲᱦᱟᱜᱼᱟ ᱚᱞᱪᱤᱠᱤ ᱨᱮ ᱟᱲᱟᱝ ᱦᱟᱹᱴᱤᱧ ᱠᱚ ᱪᱮᱫ ᱞᱮᱠᱟ ᱱᱚᱣᱟ ᱠᱚ ᱢᱮᱱᱟᱜᱼᱟ᱾ ᱱᱚᱣᱟ ᱯᱟᱲᱦᱟᱣ ᱞᱟᱦᱟᱛᱮ ᱢᱤᱫ ᱠᱟᱛᱷᱟᱧ ᱞᱟᱹᱭᱟ᱾ ᱟᱞᱮ ᱯᱟᱦᱴᱟ ᱥᱮᱫ ᱠᱷᱚᱱ ᱥᱟᱯᱲᱟᱣ ᱟᱠᱟᱱᱟ ᱚᱞᱪᱤᱠᱤ ᱥᱟᱶ ᱥᱟᱶᱛᱮ ᱥᱟᱱᱛᱟᱲᱤ ᱛᱮ ᱤᱝᱞᱤᱥ ᱪᱮᱫᱚᱜ, ᱡᱟᱦᱟᱸ ᱫᱚ ᱥᱟᱱᱛᱟᱲ ᱠᱷᱚᱱ ᱤᱝᱞᱤᱥ ᱵᱚᱱ ᱪᱮᱫᱚᱜᱼᱟ᱾ ᱚᱱᱟ ᱥᱟᱶᱛᱮ UPSC, JPSC, SSC, NET, TET ᱨᱮᱭᱟᱜ ᱥᱟᱱᱛᱟᱲᱤ ᱟᱨ ᱡᱮᱱᱟᱨᱮᱞ ᱯᱮᱯᱟᱨ ᱥᱟᱶᱛᱮ ᱠᱚᱢᱯᱤᱴᱤᱥᱚᱱ ᱮᱠᱡᱟᱢ ᱠᱚᱨᱮᱱᱟᱜ ᱥᱟᱯᱲᱟᱣ, ᱡᱮᱞᱮᱠᱟ ᱨᱮᱞᱣᱮ, ᱵᱮᱝᱠᱤᱝ᱾ ᱚᱱᱟ ᱥᱟᱶᱛᱮ ᱥᱟᱶᱛᱟ ᱯᱟᱦᱴᱟ ᱠᱚᱫᱚ ᱡᱮᱞᱮᱠᱟ ᱦᱩᱭᱱᱟ ᱵᱚᱸᱜᱟ ᱵᱩᱨᱩ, ᱯᱟᱨᱟᱵᱽ ᱯᱩᱱᱟᱹᱭ, ᱥᱮᱨᱮᱧ ᱫᱩᱨᱟᱹᱝ, ᱥᱟᱶᱛᱟ ᱥᱤᱨᱚᱥᱛᱟ, ᱞᱮᱠ ᱵᱤᱦᱤᱛ, ᱦᱚᱲ ᱠᱟᱹᱦᱱᱤ ᱮᱢᱟᱱ ᱠᱚ᱾ ᱟᱨ ᱚᱱᱟ ᱥᱟᱶᱛᱮ ᱥᱟᱶᱛᱟ ᱨᱤᱱ ᱦᱚᱲ ᱟᱨ ᱥᱟᱶᱛᱟ ᱥᱟᱢᱴᱟᱣ ᱡᱚᱝ ᱠᱟᱛᱷᱟ ᱠᱚ᱾ ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ ᱡᱮ ᱟᱹᱫᱤᱢ ᱠᱚᱣᱟᱜ ᱥᱚᱝᱵᱤᱫᱷᱟᱱ ᱨᱮ ᱪᱮᱫ ᱦᱚᱠ ᱟᱹᱭᱫᱟᱹᱨᱤ ᱢᱮᱱᱟᱜᱼᱟ, ᱚᱱᱟ ᱵᱟᱵᱚᱫ ᱱᱚᱣᱟ ᱵᱷᱤᱰᱤᱭᱳ ᱛᱟᱞᱟᱛᱮ ᱟᱯᱮ ᱴᱷᱮᱱ ᱥᱚᱫᱚᱨᱚᱜᱚᱜᱼᱟ ᱱᱚᱣᱟ ᱤᱭᱩᱴᱤᱭᱩᱵᱽ ᱪᱮᱱᱮᱞ ᱨᱮ᱾ ᱟᱫᱚ ᱚᱱᱟ ᱢᱮᱱᱛᱮ ᱱᱚᱣᱟ ᱵᱷᱤᱰᱤᱭᱳ ᱛᱟᱵᱚᱱ ᱞᱟᱭᱤᱠ ᱟᱨ ᱥᱮᱭᱟᱨ ᱯᱮ ᱟᱨ ᱵᱟᱲᱟᱭ ᱦᱚᱪᱚ ᱠᱚᱯᱮ ᱡᱮ ᱱᱚᱣᱟ ᱪᱮᱱᱮᱞ ᱨᱮ ᱱᱚᱝᱠᱟᱱᱟᱜ ᱠᱚ ᱵᱷᱤᱰᱤᱭᱳ ᱥᱚᱫᱚᱨᱚᱜ ᱠᱟᱱᱟ᱾ ᱢᱟ ᱛᱚᱵᱮ ᱛᱮᱦᱮᱧ ᱫᱚ ᱱᱚᱣᱟ ᱵᱚᱱ ᱯᱟᱲᱦᱟᱣ ᱞᱮᱜᱮ, ᱚᱞᱪᱤᱠᱤ ᱨᱮ ᱨᱟᱦᱟ ᱟᱲᱟᱝ ᱨᱮᱭᱟᱜ ᱞᱟᱜᱟᱛ, ᱟᱲᱟᱝ ᱦᱟᱹᱴᱤᱧ᱾ ᱟᱫᱚ ᱱᱚᱰᱮ ᱵᱚᱱ ᱧᱮᱞᱮᱜᱼᱟ, ᱞᱟᱦᱟ ᱛᱮᱵᱚᱱ ᱪᱮᱫ ᱟᱠᱟᱜᱼᱟ, ᱱᱚᱣᱟ ᱫᱚ ᱚᱞᱪᱤᱠᱤ ᱠᱟᱱᱟ ᱯᱩᱨᱟᱹᱯᱩᱨᱤ᱾ ᱱᱚᱣᱟ ᱫᱚ ᱚᱠᱟ ᱞᱮᱠᱟ ᱠᱚ ᱯᱟᱲᱦᱟᱣᱟ ᱚᱱᱟ ᱵᱚᱱ ᱪᱮᱫ ᱟᱠᱟᱜᱼᱟ, ᱮᱱᱦᱚᱸ ᱠᱟᱹᱴᱤᱡ ᱤᱧ ᱫᱚᱦᱲᱟᱭᱮᱜᱼᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱜᱼᱚ ᱱᱚᱝᱠᱟ ᱛᱟᱵᱚᱱ ᱢᱮᱱᱟᱜᱼᱟ, ᱞᱟᱦᱟ ᱛᱮᱦᱚᱸ ᱵᱚᱱ ᱯᱟᱲᱦᱟᱣ ᱞᱮᱫ ᱜᱮᱭᱟ᱾ ᱟᱫᱚ ᱱᱚᱣᱟ ᱨᱮ ᱟᱲᱟᱝ ᱦᱟᱹᱴᱤᱧ᱾ ᱟᱫᱚ ᱚᱱᱟ ᱢᱟᱲᱟᱝ ᱵᱷᱤᱰᱤᱭᱳ ᱨᱮᱦᱚᱸ ᱵᱚᱱ ᱪᱮᱫ ᱞᱟᱜᱼᱟ, ᱱᱚᱣᱟ ᱫᱚ ᱵᱷᱮᱜᱟᱨ ᱜᱮᱭᱟ᱾ ᱱᱚᱣᱟ ᱡᱤᱱᱤᱥ ᱫᱚ ᱱᱚᱛᱮ ᱦᱩᱭᱱᱟ, ᱱᱚᱣᱟ ᱚᱞ ᱪᱤᱠᱤ ᱛᱟᱵᱚᱱ ᱦᱩᱭᱱᱟ, ᱱᱚᱣᱟ ᱫᱚ ᱪᱤᱠᱤ ᱠᱚ ᱦᱩᱭᱱᱟ, ᱟᱨ ᱱᱚᱛᱮ ᱫᱚ ᱴᱩᱰᱟᱹᱜ ᱪᱤᱠᱤ ᱦᱩᱭᱱᱟ᱾ ᱴᱩᱰᱟᱹᱜ ᱪᱤᱠᱤ ᱫᱚ ᱢᱤᱫᱴᱤᱡ, ᱴᱩᱰᱟᱹᱜ ᱪᱤᱠᱤ ᱫᱚ ᱡᱟᱦᱟᱸ ᱮᱴᱟᱜ ᱟᱲᱟᱝ ᱠᱚᱨᱮ ᱜᱮ ᱤᱭᱟᱹᱜᱼᱟ, ᱡᱮᱞᱮᱫᱚᱜᱼᱟ᱾ ᱡᱮᱞᱮᱠᱟ ᱱᱚᱣᱟ ᱫᱚ ᱨᱟᱦᱟ ᱟᱲᱟᱝ ᱨᱮ, ᱚᱱᱟ ᱵᱚᱱ ᱪᱮᱫᱟ ᱱᱟᱦᱟᱜ᱾ ᱱᱚᱣᱟ ᱠᱚ, ᱱᱚᱣᱟ ᱨᱮᱱᱟᱜ ᱵᱷᱮᱜᱟᱨ ᱵᱷᱮᱜᱟᱨ ᱞᱟᱜᱟᱛ ᱢᱮᱱᱟᱜᱼᱟ, ᱛᱟᱭᱚᱢ ᱛᱮᱵᱚᱱ ᱪᱮᱫᱟ᱾ ᱟᱫᱚ ᱴᱩᱰᱟᱹᱜ ᱪᱤᱠᱤ ᱵᱚᱱ ᱢᱮᱛᱟᱜᱼᱟ᱾ ᱟᱫᱚ ᱱᱚᱰᱮ ᱱᱚᱣᱟ ᱠᱷᱚᱱ ᱱᱚᱛᱮ ᱫᱚ, ᱱᱚᱣᱟ ᱫᱚ ᱨᱟᱦᱟ ᱟᱲᱟᱝ ᱠᱟᱱᱟ, ᱪᱮᱛᱟᱱ ᱨᱮ ᱚᱞ ᱟᱠᱟᱱ ᱜᱮᱭᱟ ᱨᱟᱦᱟ, ᱨᱟᱦᱟ ᱟᱲᱟᱝ᱾ ᱟᱫᱚ ᱨᱟᱦᱟ ᱟᱲᱟᱝ ᱱᱚᱣᱟ ᱫᱚ᱾ ᱟᱫᱚ ᱱᱚᱰᱮ ᱟᱹᱭᱩᱨ ᱟᱠᱟᱱᱟ ᱚ ᱛᱮ, ᱚ ᱛᱮ ᱟᱹᱭᱩᱨ ᱟᱠᱟᱱᱟ ᱪᱮᱫ ᱞᱮᱠᱟ? ᱚ, ᱚᱛ, ᱚᱜ, ᱚᱝ, ᱚᱞ᱾ ᱱᱚᱣᱟ ᱡᱚᱛᱚ ᱢᱮᱱᱚᱜᱚᱜ ᱠᱟᱱᱟ, ᱪᱮᱫ ᱛᱮ ᱢᱮᱱᱚᱜᱚᱜ ᱠᱟᱱᱟ? ᱚ ᱛᱮ᱾ ᱚ ᱛᱮᱜᱮ ᱟᱹᱭᱩᱨ ᱟᱠᱟᱱᱟ᱾ ᱡᱩᱫᱤ ᱱᱚᱣᱟ ᱢᱟᱲᱟᱝ ᱨᱮ ᱚ ᱵᱟᱝ ᱢᱮᱱᱟ, ᱮᱱᱠᱷᱟᱱ ᱚᱛ ᱵᱟᱭ ᱢᱮᱱᱚᱜᱚᱜᱼᱟ᱾ ᱢᱟ ᱱᱟᱦᱟᱜ ᱵᱤᱰᱟᱹᱣ ᱯᱮ, ᱵᱟᱭ ᱢᱮᱱᱚᱜᱚᱜ ᱠᱟᱱᱟ᱾ ᱡᱩᱫᱤ ᱱᱚᱣᱟ ᱛᱟᱭᱚᱢ ᱛᱚᱸᱜᱮ ᱨᱮ ᱚ ᱵᱚᱱ ᱨᱚᱲᱟ, ᱮᱱᱠᱷᱟᱱ ᱫᱚ ᱚᱱᱟ ᱫᱚ ᱛᱚ ᱦᱩᱭᱩᱜᱼᱟ᱾ ᱱᱚᱣᱟ ᱛᱚᱸᱜᱮ ᱨᱮ ᱡᱩᱫᱤ ᱚ ᱵᱚᱱ ᱵᱮᱵᱷᱟᱨᱟ, ᱮᱱᱠᱷᱟᱱ ᱜᱚ ᱦᱩᱭᱩᱜᱼᱟ᱾ ᱱᱚᱣᱟ ᱛᱚᱸᱜᱮ ᱨᱮ ᱡᱩᱫᱤ ᱚ ᱵᱚᱱ ᱵᱮᱵᱷᱟᱨᱟ, ᱮᱱᱠᱷᱟᱱ ᱝᱚ, ᱚᱱᱠᱟ ᱜᱮ ᱞᱚ᱾ ᱚᱱᱠᱟᱛᱮ ᱱᱚᱣᱟ ᱜᱮ ᱵᱟᱲᱟᱭ ᱧᱟᱢᱚᱜ ᱠᱟᱱᱟ ᱪᱮ ᱵᱤᱱᱟᱹ ᱨᱟᱦᱟ ᱟᱲᱟᱝ ᱛᱮᱫᱚ ᱵᱟᱭ ᱨᱚᱲᱚᱜᱚᱜᱼᱟ᱾ ᱱᱟᱛᱮ ᱦᱚᱸᱵᱚᱱ ᱧᱮᱞ ᱫᱟᱲᱮᱭᱟᱜᱼᱟ, ᱟᱠ ᱦᱚᱸ᱾ ᱟ ᱢᱟᱲᱟᱝ ᱨᱮ ᱪᱮᱫ, ᱟᱠ ᱢᱟᱲᱟᱝ ᱨᱮ ᱪᱮᱫ ᱨᱚᱲᱚᱜ ᱠᱟᱱᱟ? ᱟ᱾ ᱵᱤᱱᱟᱹ ᱟ ᱢᱮᱱᱛᱮ ᱟᱠ ᱫᱚ ᱵᱟᱢ ᱨᱚᱲ ᱫᱟᱲᱮᱭᱟᱜᱼᱟ᱾ ᱚᱱᱟ ᱨᱮᱱᱟᱜ ᱩᱞᱴᱟᱹ ᱵᱚᱱ ᱢᱮᱱᱟ ᱠᱟ᱾ ᱡᱩᱫᱤ ᱱᱚᱰᱮ ᱱᱩᱭ ᱨᱟᱦᱟ ᱟᱲᱟᱝ ᱟ ᱵᱚᱱ ᱞᱟᱜᱟᱣᱟ, ᱮᱱᱠᱷᱟᱱ ᱫᱚ ᱠᱟ ᱦᱩᱭᱩᱜᱼᱟ᱾ ᱮᱱᱠᱷᱟᱱ ᱯᱩᱨᱟᱹᱯᱩᱨᱤ ᱱᱚᱣᱟ ᱵᱟᱲᱟᱭᱚᱜ ᱠᱟᱱᱟ ᱪᱮ ᱠᱮᱪᱮᱫ ᱟᱲᱟᱝ ᱫᱚ ᱵᱤᱱᱟᱹ ᱨᱟᱦᱟ ᱟᱲᱟᱝ ᱨᱮᱱᱟᱜ ᱜᱚᱲᱚ ᱛᱮᱫᱚ ᱱᱟᱥᱮ ᱦᱚᱸ ᱵᱟᱭ ᱨᱚᱲᱚᱜᱚᱜᱼᱟ᱾ ᱟᱫᱚ ᱱᱚᱣᱟ ᱠᱚᱫᱚ ᱠᱮᱪᱮᱫ ᱟᱲᱟᱝ ᱵᱚᱱ ᱢᱮᱛᱟᱜᱼᱟ, ᱠᱮᱪᱮᱫ ᱟᱲᱟᱝ᱾ ᱠᱮᱪᱮᱫ, ᱠᱮᱪᱮᱫ ᱟᱲᱟᱝ᱾ ᱱᱚᱣᱟ ᱠᱚᱫᱚ ᱠᱮᱪᱮᱫ ᱟᱲᱟᱝ ᱠᱟᱱᱟ᱾ ᱱᱚᱣᱟ ᱡᱚᱛᱚ ᱱᱚᱰᱮ ᱠᱷᱚᱱ ᱡᱟᱦᱟᱸ ᱛᱤᱱᱟᱹᱜ ᱜᱮ ᱢᱮᱱᱟᱜᱼᱟ᱾ ᱟᱫᱚ ᱱᱚᱣᱟ ᱢᱩᱫᱽ ᱨᱮᱦᱚᱸ, ᱱᱚᱣᱟ ᱢᱩᱫᱽ ᱨᱮᱦᱚᱸ ᱦᱟᱹᱴᱤᱧ ᱢᱮᱱᱟᱜᱼᱟ᱾ ᱪᱮᱫ ᱞᱮᱠᱟ? ᱱᱚᱣᱟ ᱮᱦᱚᱵᱟᱜ ᱫᱚ, ᱱᱚᱣᱟ ᱫᱚᱠᱚ ᱢᱮᱛᱟᱜᱼᱟ ᱯᱟᱨᱦᱟᱲ ᱠᱮᱪᱮᱫ ᱟᱲᱟᱝ᱾ ᱯᱟᱨᱦᱟᱲ ᱠᱮᱪᱮᱫ ᱟᱲᱟᱝ᱾ ᱢᱟ ᱱᱟᱦᱟᱜ ᱵᱚᱱ ᱨᱚᱲ ᱵᱩᱡᱷᱟᱹᱣᱟ᱾ ᱚᱛ, ᱟᱠ, ᱤᱥ, ᱩᱪ, ᱮᱯ, ᱚᱴ᱾ ᱚᱛ, ᱟᱠ, ᱤᱥ, ᱩᱪ, ᱮᱯ, ᱚᱴ᱾ ᱚᱠᱟ ᱨᱮᱦᱚᱸ ᱛᱟᱹᱯᱩᱜ ᱪᱮ ᱚᱠᱟ ᱨᱮᱦᱚᱸ ᱡᱟᱦᱟᱱᱟᱜ ᱮᱴᱠᱮᱴᱚᱬᱮ ᱵᱟᱭ ᱵᱩᱡᱷᱟᱹᱜ ᱠᱟᱱᱟ, ᱟᱹᱰᱤ ᱯᱩᱥᱴᱟᱹᱣ ᱜᱮᱭᱟ ᱱᱚᱣᱟ ᱫᱚ᱾ ᱯᱩᱥᱴᱟᱹᱣ ᱜᱮᱭᱟ ᱢᱮᱱᱛᱮ ᱚᱱᱟ ᱠᱷᱟᱹᱛᱤᱨ ᱱᱚᱣᱟ ᱫᱚ ᱯᱟᱨᱦᱟᱲ ᱠᱮᱪᱮᱫ ᱟᱲᱟᱝ, ᱯᱟᱨᱦᱟᱲ ᱱᱚᱣᱟ ᱫᱚᱵᱚᱱ ᱢᱮᱛᱟᱜᱼᱟ᱾ ᱯᱟᱨᱦᱟᱲ᱾ ᱯᱟᱨᱦᱟᱲ ᱫᱚ ᱚᱱᱟ ᱠᱷᱟᱹᱛᱤᱨ ᱯᱟᱨᱦᱟᱲ ᱥᱟᱺᱦᱤᱡ, ᱪᱮᱦᱨᱟ ᱥᱟᱺᱦᱤᱡ ᱪᱮ ᱯᱩᱥᱴᱟᱹᱣ ᱥᱟᱺᱦᱤᱡ ᱨᱚᱲᱚᱜᱚᱜᱼᱟ, ᱚᱱᱟ ᱠᱷᱟᱹᱛᱤᱨ ᱯᱟᱨᱦᱟᱲ ᱠᱮᱪᱮᱫ ᱟᱲᱟᱝ᱾ ᱤᱱᱟᱹ ᱛᱟᱭᱚᱢ ᱱᱚᱜᱼᱚ ᱱᱚᱣᱟ ᱛᱟᱵᱚᱱ ᱢᱮᱱᱟᱜᱼᱟ᱾ ᱮᱱᱠᱷᱟᱱ ᱱᱚᱰᱮ ᱵᱚᱱ ᱯᱟᱲᱦᱟᱣ ᱵᱤᱡᱟᱹᱣᱟ, ᱱᱚᱣᱟ ᱚᱠᱟ ᱞᱮᱠᱟᱜ ᱠᱟᱱᱟ? ᱚᱜ ᱠᱟᱹᱴᱤᱡ ᱴᱷᱟᱠᱮᱫᱚᱜ ᱠᱟᱱᱟ, ᱱᱚᱰᱮ ᱦᱚᱭ ᱵᱟᱭ ᱚᱰᱚᱠ ᱯᱩᱨᱟᱹᱣ ᱠᱟᱱᱟ᱾ ᱚᱜ ᱢᱮᱱ ᱠᱟᱛᱮ ᱡᱩᱫᱤᱢ ᱛᱷᱤᱨᱚᱜᱼᱟ, ᱮᱱᱠᱷᱟᱡ ᱥᱟᱦᱮᱫ ᱵᱟᱢ ᱫᱟᱲᱮᱭᱟᱜᱼᱟ᱾ ᱚᱜ᱾ ᱚᱱᱠᱟᱜᱮ ᱚᱜ, ᱟᱡ, ᱤᱦ, ᱩᱫ, ᱮᱰ᱾ ᱮᱰ ᱫᱚ ᱥᱟᱱᱛᱟᱲᱤ ᱯᱟᱹᱨᱥᱤ ᱨᱮᱫᱚ ᱵᱟᱭ ᱛᱟᱹᱯᱩᱜᱚᱜᱼᱟ, ᱢᱮᱱᱠᱷᱟᱱ ᱦᱚ ᱠᱚᱣᱟᱜ ᱪᱮ ᱢᱩᱰᱟᱹ ᱠᱚᱣᱟᱜ ᱯᱟᱹᱨᱥᱤ, ᱡᱟᱦᱟᱸ ᱞᱟᱲᱠᱟ ᱪᱮ ᱢᱩᱰᱟᱹ ᱠᱚᱣᱟᱜ ᱯᱟᱹᱨᱥᱤ ᱨᱮᱫᱚ ᱱᱩᱭ ᱮᱰ ᱦᱚᱸ ᱛᱟᱠᱚ ᱛᱟᱹᱯᱩᱜ ᱜᱮᱭᱟᱭ᱾ ᱮᱰ, ᱚᱵ᱾ ᱢᱟᱱᱮ ᱱᱚᱰᱮ ᱥᱟᱱᱛᱟᱲᱤ ᱯᱟᱹᱨᱥᱤ ᱨᱮᱫᱚ ᱡᱚᱛᱚ ᱜᱮ ᱱᱚᱰᱮ ᱛᱟᱹᱯᱩᱜ ᱜᱮᱭᱟ, ᱱᱩᱜᱼᱩ ᱱᱩᱭ ᱪᱷᱟᱰᱟ ᱠᱟᱛᱮᱫ᱾ ᱮᱰ, ᱤᱦ ᱦᱚᱸ ᱛᱟᱹᱯᱩᱜ ᱜᱮᱭᱟ᱾ ᱡᱮᱞᱮᱠᱟ ᱵᱚᱱ ᱧᱮᱞᱟ, ᱚᱜ ᱛᱟᱹᱯᱩᱜ ᱜᱮ ᱵᱩᱡᱷᱟᱹᱜ ᱠᱟᱱᱟ, ᱟᱡ, ᱱᱚᱣᱟ ᱦᱚᱸ ᱛᱟᱹᱯᱩᱜ ᱜᱮ ᱵᱩᱡᱷᱟᱹᱜ ᱠᱟᱱᱟ, ᱤᱦ, ᱤᱦ ᱦᱚᱸ ᱛᱟᱹᱯᱩᱜ ᱜᱮ ᱵᱩᱡᱷᱟᱹᱜ ᱠᱟᱱᱟ, ᱩᱫ, ᱩᱫ ᱦᱚᱸ ᱛᱟᱹᱯᱩᱜ ᱜᱮᱭᱟ, ᱮᱰ, ᱮᱰ ᱫᱚ ᱯᱟᱨᱦᱟᱲᱮᱱᱟᱭ ᱱᱟᱦᱟᱜ ᱥᱟᱱᱛᱟᱲᱤ ᱯᱟᱹᱨᱥᱤ ᱨᱮᱫᱚ᱾ ᱟᱨ ᱡᱩᱫᱤ ᱦᱚ ᱯᱟᱹᱨᱥᱤ ᱨᱮᱫᱚ ᱮᱰ, ᱱᱚᱝᱠᱟ ᱛᱟᱹᱯᱩᱜᱚᱜᱼᱟᱭ᱾ ᱱᱩᱭ ᱚᱯ, ᱱᱚᱣᱟ ᱦᱚᱸ ᱛᱟᱹᱯᱩᱜ ᱜᱮᱭᱟᱭ᱾ ᱟᱫᱚ ᱱᱚᱣᱟ ᱫᱚ ᱛᱟᱹᱯᱩᱜ ᱠᱮᱪᱮᱫ ᱟᱲᱟᱝ ᱠᱚ ᱢᱮᱱᱟ᱾ ᱟᱨ ᱚᱞᱪᱤᱠᱤ ᱨᱮᱱᱟᱜ ᱥᱯᱮᱥᱟᱞᱤᱴᱤ ᱫᱚ ᱱᱚᱣᱟ ᱜᱮ ᱠᱟᱱᱟ ᱪᱮ ᱱᱚᱣᱟ ᱛᱟᱹᱯᱩᱜ ᱨᱚᱲᱚᱜᱚᱜᱼᱟ᱾ ᱥᱟᱱᱛᱟᱲᱤ ᱯᱟᱹᱨᱥᱤ ᱨᱮ ᱛᱟᱹᱯᱩᱜ ᱨᱚᱲᱚᱜᱚᱜᱼᱟ, ᱱᱚᱣᱟ ᱜᱮᱠᱚ ᱢᱮᱱᱟ ᱵᱮᱥᱤ ᱡᱟᱝ ᱠᱟᱱᱟ᱾ ᱱᱚᱣᱟ ᱡᱩᱫᱤ ᱵᱟᱭ ᱛᱟᱦᱮᱱᱟ, ᱚᱞᱪᱤᱠᱤ ᱨᱮᱱᱟᱜ ᱠᱳᱭ ᱟᱫᱷᱟᱨ ᱪᱮ ᱵᱩᱱᱤᱭᱟᱹᱫ ᱜᱮ ᱵᱟᱹᱱᱩᱜ ᱟᱹᱱᱤᱡ, ᱞᱟᱹᱠᱛᱤ ᱜᱮ ᱦᱩᱱᱟᱹᱝ ᱵᱟᱝ ᱯᱟᱲᱟᱣ ᱠᱚᱜᱼᱟ᱾ ᱱᱚᱜᱼᱚ ᱱᱚᱣᱟ ᱢᱮᱱᱟᱜ ᱠᱷᱟᱹᱛᱤᱨ, ᱱᱚᱣᱟ ᱛᱟᱹᱯᱩᱜ ᱟᱲᱟᱝ ᱢᱮᱱᱟᱜ ᱠᱷᱟᱹᱛᱤᱨ ᱥᱟᱱᱛᱟᱲᱤ ᱯᱟᱹᱨᱥᱤ ᱨᱮ, ᱚᱱᱟ ᱠᱷᱟᱹᱛᱤᱨ ᱜᱮ ᱚᱞᱪᱤᱠᱤ ᱨᱮᱱᱟᱜ ᱞᱟᱹᱠᱛᱤ ᱫᱚ ᱢᱮᱱᱟᱜᱼᱟ᱾ ᱟᱫᱚ ᱱᱚᱣᱟ ᱫᱚ ᱛᱟᱹᱯᱩᱜ ᱠᱮᱪᱮᱫ ᱟᱲᱟᱝ ᱠᱚ ᱢᱮᱛᱟᱜᱼᱟ᱾ ᱛᱟᱹᱯᱩᱜ᱾ ᱤᱱᱟᱹ ᱛᱟᱭᱚᱢ ᱢᱮᱱᱟᱜᱼᱟ ᱱᱚᱣᱟ ᱡᱮᱠᱷᱟ᱾ ᱮᱱᱠᱷᱟᱱ ᱱᱚᱣᱟ ᱯᱟᱲᱦᱟᱣ ᱠᱟᱛᱮ ᱵᱚᱱ ᱟᱸᱡᱚᱢᱟ ᱚᱠᱟ ᱞᱮᱠᱟ ᱟᱸᱡᱚᱢᱚᱜ ᱠᱟᱱᱟ᱾ ᱚᱝ, ᱟᱢ, ᱤᱧ, ᱩᱬ, ᱮᱱ, ᱚᱝ᱾ ᱱᱚᱣᱟ ᱢᱤᱫᱴᱤᱡ ᱨᱟᱲᱟᱝ ᱢᱤᱫᱴᱤᱡ ᱢᱮᱱᱟᱜᱼᱟ ᱱᱚᱣᱟ ᱨᱮ᱾ ᱫᱚᱦᱲᱟ ᱛᱮᱵᱚᱱ ᱯᱟᱲᱦᱟᱣᱟ᱾ ᱚᱝ, ᱟᱢ, ᱤᱧ, ᱩᱬ, ᱮᱱ, ᱚᱝ᱾ ᱱᱚᱣᱟ ᱨᱮ ᱢᱤᱫᱴᱤᱡ ᱨᱟᱲᱟᱝ ᱛᱮᱫ ᱢᱮᱱᱟᱜᱼᱟ, ᱢᱤᱫᱴᱤᱡ ᱟᱹᱰᱤ ᱪᱮᱦᱨᱟ ᱨᱟᱣᱟᱜ ᱠᱟᱱᱟ᱾ ᱪᱮᱫ ᱞᱮᱠᱟ ᱵᱚᱱ ᱢᱮᱱᱟ? ᱚᱝ᱾ ᱠᱟᱹᱴᱤᱡ ᱱᱟᱥᱮᱱᱟᱜ ᱱᱚᱣᱟ ᱨᱟᱲᱟᱝ ᱧᱚᱜᱚᱜ ᱠᱟᱱᱟ, ᱨᱟᱣᱟᱜ ᱠᱟᱱᱟ᱾ ᱮᱱᱠᱷᱟᱡ ᱱᱚᱣᱟ ᱫᱚ ᱚᱱᱟ ᱛᱮᱜᱮ ᱱᱚᱣᱟ ᱫᱚ ᱨᱟᱲᱟᱝ ᱠᱮᱪᱮᱫ ᱟᱲᱟᱝ ᱵᱚᱱ ᱧᱩᱛᱩᱢ ᱟᱠᱟᱫᱼᱟ᱾ ᱨᱟᱲᱟᱝ, ᱡᱟᱦᱟᱸ ᱨᱮ ᱚᱱᱮ ᱵᱟᱹᱴᱤ ᱞᱚᱴᱟ ᱠᱚ ᱴᱷᱟᱝ ᱴᱷᱤᱝᱚᱜ ᱠᱷᱟᱡ ᱴᱷᱟᱝ ᱴᱷᱩᱝ ᱵᱟᱭ ᱥᱟᱰᱮ ᱧᱚᱜᱼᱟ, ᱚᱱᱠᱟ ᱞᱮᱠᱟ ᱫᱷᱟᱨᱟ ᱥᱟᱣᱩᱱᱰ ᱮ ᱮᱢᱟᱭ᱾ ᱢᱩ ᱨᱮᱱᱟᱜ ᱥᱟᱣᱩᱱᱰ, ᱢᱩ ᱛᱮ ᱡᱟᱦᱟᱸ ᱡᱚᱠᱷᱚᱱ ᱵᱚᱱ ᱟᱲᱟᱝᱟ ᱩᱱ ᱡᱚᱦᱚᱜ ᱡᱟᱦᱟᱸ ᱢᱩ ᱛᱮ ᱟᱲᱟᱝ ᱚᱰᱚᱠᱚᱜᱼᱟ, ᱚᱱᱟ ᱢᱮᱥᱟ ᱢᱮᱱᱟᱜᱼᱟ ᱱᱚᱣᱟ ᱨᱮᱫᱚ᱾ ᱮᱱᱠᱷᱟᱱ ᱚᱱᱟ ᱛᱮᱜᱮ ᱱᱚᱣᱟ ᱫᱚ ᱨᱟᱲᱟᱝ᱾ ᱨᱟᱲᱟᱝ, ᱨᱟᱲᱟᱝ ᱠᱮᱪᱮᱫ ᱟᱲᱟᱝ ᱱᱚᱣᱟ ᱫᱚᱵᱚᱱ ᱢᱮᱛᱟᱜ ᱠᱟᱱᱟ᱾ ᱱᱚᱣᱟ ᱢᱩᱪᱟᱹᱫᱟᱜ ᱫᱚ ᱡᱮᱛᱞᱮᱫ ᱠᱚ ᱢᱮᱛᱟᱜᱼᱟ᱾ ᱱᱚᱣᱟ ᱫᱚ ᱡᱮᱛᱞᱮᱫ ᱠᱮᱪᱮᱫ ᱟᱲᱟᱝ ᱠᱟᱱᱟ᱾ ᱯᱟᱲᱦᱟᱣ ᱞᱮᱜᱮ ᱵᱚᱱ᱾ ᱚᱞ, ᱟᱹᱣ, ᱤᱨ, ᱩᱭ, ᱮᱲ, ᱚᱦ᱾ ᱱᱚᱣᱟ ᱨᱮᱱᱟᱜ ᱠᱷᱟᱥᱤᱭᱟᱹᱛ ᱫᱚ ᱱᱚᱣᱟ ᱢᱮᱱᱟᱜᱼᱟ, ᱡᱟᱦᱟᱸ ᱵᱤᱱᱟᱹ ᱨᱟᱦᱟ ᱟᱲᱟᱝ ᱛᱮᱜᱮ ᱚᱠᱟ ᱠᱚᱨᱮ ᱪᱚᱝ ᱡᱮᱞᱮᱫ ᱜᱚᱫᱚᱜᱼᱟ᱾ ᱱᱚᱣᱟ ᱫᱚ ᱛᱟᱭᱚᱢ ᱨᱮᱦᱚᱸ ᱡᱮᱞᱮᱫ ᱜᱚᱫᱚᱜᱼᱟ ᱪᱮ ᱢᱟᱲᱟᱝ ᱨᱮᱦᱚᱸ ᱡᱮᱞᱮᱫᱚᱜᱼᱟ, ᱵᱤᱱᱟᱹ ᱨᱟᱦᱟ ᱟᱲᱟᱝ ᱨᱮᱱᱟᱜ ᱜᱚᱲᱚ ᱛᱮᱜᱮ᱾ ᱦᱤᱱᱫᱤ ᱠᱚᱨᱮ ᱵᱟᱹᱲᱛᱤ ᱵᱚᱱ ᱧᱮᱞ ᱟᱠᱟᱫᱼᱟ, ᱚᱱᱟ ᱨᱮ ᱡᱟᱦᱟᱸ ᱞᱮᱠᱟ ᱫᱩᱣᱟᱨᱟ, ᱮᱱᱠᱷᱟᱱ ᱚᱸᱰᱮ ᱫᱚ ᱫᱩᱣᱟᱨᱟ ᱨᱮᱫᱚ ᱤᱭᱟᱹ, ᱚᱱᱠᱟᱜᱮ ᱥᱟᱱᱛᱟᱲ ᱨᱮᱦᱚᱸ ᱢᱮᱱᱟᱜᱼᱟ ᱯᱷᱩᱴᱟᱹᱣ, ᱡᱟᱦᱟᱸ ᱞᱮᱠᱟ ᱵᱚᱱ ᱚᱞᱟ ᱯᱷᱩᱴᱟᱹᱣ᱾ ᱯᱷᱩᱴᱟᱹᱣ᱾ ᱮᱱᱠᱷᱟᱱ ᱱᱩᱭ ᱫᱚ ᱯᱷᱩᱴᱟᱹᱜ, ᱯᱷᱩᱴᱟᱹᱜ ᱨᱮᱜᱮ ᱱᱩᱭ ᱫᱚ ᱛᱟᱞᱟᱨᱮ ᱵᱚᱞᱚᱭᱮᱱᱟᱭ᱾ ᱯᱷᱩᱴᱟᱹᱜ, ᱦᱮᱸ ᱪᱮ? ᱱᱚᱣᱟ ᱯᱷᱩᱴᱟᱹᱜ, ᱵᱟᱦᱟ ᱯᱷᱩᱴᱟᱹᱜᱼᱟ᱾ ᱟᱫᱚ ᱱᱚᱰᱮ ᱜᱮ ᱟᱨᱦᱚᱸᱭ ᱡᱮᱞᱮᱫ ᱮᱱᱟᱭ᱾ ᱪᱤᱞᱤ ᱡᱮᱞᱮᱫᱚᱜᱼᱟᱭ? ᱛᱟᱞᱟᱨᱮ ᱵᱚᱞᱚᱭᱮᱱᱟᱭ ᱟᱹᱣ᱾ ᱯᱷᱩᱴᱟᱹᱣ ᱦᱚᱸᱵᱚᱱ ᱢᱮᱱ ᱜᱮᱭᱟ, ᱯᱷᱩᱴᱟᱹᱜ, ᱯᱷᱩᱴᱟᱹᱣ᱾ ᱮᱱᱠᱷᱟᱱ ᱱᱚᱜᱼᱚ ᱱᱚᱝᱠᱟ ᱱᱚᱣᱟ ᱟᱲᱟᱝ ᱠᱚᱨᱮᱱᱟᱜ ᱫᱚ ᱱᱚᱝᱠᱟᱱ ᱯᱷᱟᱱᱥᱚᱱ ᱢᱮᱱᱟᱜᱼᱟ ᱪᱮ, ᱱᱚᱣᱟ ᱨᱮᱱᱟᱜ ᱠᱮᱪᱮᱫ ᱟᱲᱟᱝ ᱨᱮᱱᱟᱜ ᱢᱟᱲᱟᱝ ᱨᱮ ᱟᱨ ᱵᱟᱝᱠᱷᱟᱱ ᱛᱟᱭᱚᱢ ᱨᱮᱦᱚᱸ ᱡᱮᱞᱮᱫ ᱫᱟᱲᱮᱭᱟᱜᱼᱟ᱾ ᱮᱱᱠᱷᱟᱱ ᱱᱚᱜᱼᱚ ᱱᱚᱣᱟ ᱪᱤᱠᱤᱭᱟᱜ ᱫᱚ ᱱᱚᱣᱟ ᱯᱷᱟᱱᱥᱚᱱ ᱛᱟᱭ ᱢᱮᱱᱟᱜᱼᱟ᱾ ᱟᱫᱚ ᱚᱠᱟᱨᱮ ᱡᱮᱞᱮᱫᱚᱜᱼᱟ, ᱚᱱᱟ ᱟᱹᱰᱤ ᱦᱚᱲ ᱵᱟᱠᱚ ᱞᱟᱹᱭ ᱫᱟᱲᱮᱭᱟᱜᱼᱟ᱾ ᱮᱱᱠᱷᱟᱱ ᱫᱚ ᱱᱚᱜᱼᱚ ᱱᱚᱝᱠᱟ ᱢᱮᱱᱟᱜᱼᱟ ᱪᱮ ᱱᱩᱭᱟᱜ ᱫᱚ ᱚᱱᱟ ᱤᱭᱟᱹ ᱢᱮᱱᱟᱜᱼᱟ, ᱢᱟᱲᱟᱝ ᱨᱮᱦᱚᱸᱭ ᱡᱮᱞᱮᱫ ᱫᱟᱲᱮᱭᱟᱜᱼᱟ, ᱛᱟᱭᱚᱢ ᱨᱮᱦᱚᱸᱭ ᱡᱮᱞᱮᱫ ᱫᱟᱲᱮᱭᱟᱜᱼᱟ, ᱵᱤᱱᱟᱹ ᱨᱟᱦᱟ ᱟᱲᱟᱝ ᱨᱮᱱᱟᱜ ᱜᱚᱲᱚ ᱛᱮᱜᱮ᱾ ᱟᱫᱚ ᱧᱮᱞ ᱠᱮᱜᱼᱟ ᱵᱚᱱ᱾ ᱮᱱᱠᱷᱟᱡ ᱮᱦᱚᱵᱟᱜ ᱫᱚ ᱛᱟᱵᱚᱱ ᱦᱩᱭᱮᱱᱟ ᱚ, ᱟ, ᱤ, ᱩ, ᱮ, ᱳ᱾ ᱱᱚᱣᱟ ᱫᱚ ᱨᱟᱦᱟ ᱟᱲᱟᱝ᱾ ᱵᱤᱱᱟᱹ ᱪᱮᱫ ᱦᱚᱸ, ᱵᱤᱱᱟᱹ ᱠᱮᱪᱮᱫ ᱟᱲᱟᱝ ᱛᱮᱭᱟᱜ ᱜᱚᱲᱚ ᱛᱮᱜᱮ ᱱᱩᱭ ᱫᱚ ᱟᱡ ᱟᱡ ᱛᱮᱜᱮ ᱩᱱᱟᱹᱜ ᱫᱟᱲᱮ ᱢᱮᱱᱟᱜᱼᱟ ᱪᱮ ᱮᱠᱞᱟ ᱦᱚᱸᱢ ᱨᱚᱲ ᱫᱟᱲᱮᱭᱟᱜᱼᱟ᱾ ᱱᱚᱣᱟ ᱨᱮᱫᱚ ᱚ ᱢᱮᱱᱚᱜᱚᱜ ᱠᱟᱱ ᱜᱮᱭᱟ, ᱟ, ᱤ, ᱩ, ᱮ, ᱳ᱾ ᱚᱱᱠᱟᱜᱮ ᱱᱚᱣᱟ ᱫᱚᱲᱦᱟ ᱦᱟᱜ ᱫᱚ ᱯᱟᱨᱦᱟᱲ ᱠᱮᱪᱮᱫ ᱟᱲᱟᱝ ᱪᱮᱫᱟᱜ ᱯᱩᱥᱴᱟᱹᱣ ᱥᱟᱺᱦᱤᱡ ᱨᱚᱲᱚᱜᱚᱜᱼᱟ᱾ ᱡᱮᱞᱮᱠᱟ ᱚᱛ, ᱟᱠ, ᱤᱥ, ᱩᱪ, ᱮᱯ, ᱚᱴ᱾ ᱱᱚᱣᱟ ᱛᱟᱞᱟ ᱩᱛᱟᱹᱨ ᱨᱮᱱᱟᱜ ᱫᱚ ᱛᱟᱹᱯᱩᱜ ᱠᱮᱪᱮᱫ ᱟᱲᱟᱝ᱾ ᱚᱜ, ᱟᱡ, ᱤᱦ, ᱩᱫ, ᱮᱰ, ᱚᱯ᱾ ᱱᱚᱣᱟ ᱫᱚ ᱨᱟᱲᱟᱝ ᱠᱮᱪᱮᱫ ᱟᱲᱟᱝ᱾ ᱚᱝ, ᱟᱢ, ᱤᱧ, ᱩᱬ, ᱮᱱ, ᱚᱝ᱾ ᱱᱚᱣᱟ ᱫᱚ ᱡᱮᱛᱞᱮᱫ ᱠᱮᱪᱮᱫ ᱟᱲᱟᱝ᱾ ᱚᱞ, ᱟᱹᱣ, ᱤᱨ, ᱩᱭ, ᱮᱲ, ᱚᱦ᱾ ᱱᱚᱜᱼᱚ ᱱᱚᱝᱠᱟ ᱛᱟᱵᱚᱱ ᱟᱲᱟᱝ ᱦᱟᱹᱴᱤᱧ ᱠᱚᱫᱚ ᱢᱮᱱᱟᱜᱼᱟ᱾ ᱟᱨ ᱱᱚᱛᱮ ᱫᱚ ᱱᱚᱣᱟ ᱫᱚ ᱴᱩᱰᱟᱹᱜ ᱪᱤᱠᱤ ᱦᱩᱭᱱᱟ᱾ ᱱᱚᱣᱟ ᱠᱚᱨᱮᱱᱟᱜ ᱞᱟᱜᱟᱛ ᱦᱚᱸ ᱱᱟᱦᱟᱜ ᱛᱟᱭᱚᱢᱟᱜ ᱵᱷᱤᱰᱤᱭᱳ ᱨᱤᱧ ᱞᱟᱹᱭᱟ᱾ ᱱᱚᱜᱼᱚ ᱱᱚᱰᱮ ᱡᱟᱦᱟᱸ ᱞᱮᱠᱟ ᱱᱚᱣᱟ ᱨᱮᱱᱟᱜ ᱞᱟᱜᱟᱛ, ᱟᱹᱰᱤ ᱦᱚᱲᱟᱜ ᱠᱩᱠᱞᱤ ᱛᱟᱦᱮᱱᱟ ᱪᱮ ᱱᱚᱣᱟ ᱨᱮᱱᱟᱜ ᱫᱚ ᱪᱮᱫ ᱠᱟᱹᱢᱤ? ᱱᱩᱭ ᱟᱨ ᱱᱩᱭ ᱤᱦ ᱟᱨ ᱚ ᱨᱮ ᱪᱮᱫ ᱛᱚᱯᱷᱟᱛ ᱢᱮᱱᱟᱜᱼᱟ? ᱚᱱᱟ ᱫᱚ ᱞᱟᱦᱟ ᱥᱮᱫᱟᱜ ᱵᱷᱤᱰᱤᱭᱳ ᱨᱮ ᱱᱟᱦᱟᱜ ᱵᱚᱱ ᱪᱮᱫᱟ᱾ ᱛᱮᱦᱮᱧᱟᱜ ᱡᱮᱠᱷᱟ ᱫᱚ ᱤᱱᱟᱹᱜ ᱜᱮ᱾ ᱢᱟ, ᱟᱫᱚ ᱵᱷᱤᱰᱤᱭᱳ ᱡᱩᱫᱤ ᱯᱮ ᱠᱩᱥᱤᱭᱟᱫᱟ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱠᱚᱢᱮᱱᱴ ᱞᱮᱠᱷᱟᱡ ᱜᱮ ᱟᱞᱮ ᱞᱮ ᱵᱟᱲᱟᱭ ᱫᱟᱲᱮᱭᱟᱜᱼᱟ ᱢᱮᱱᱛᱮ ᱵᱷᱤᱰᱤᱭᱳ ᱚᱠᱟ ᱞᱮᱠᱟ ᱵᱮᱱᱟᱜ ᱠᱟᱱᱟ ᱟᱨ ᱟᱨᱦᱚᱸ ᱞᱟᱦᱟ ᱥᱮᱫ ᱪᱮᱫ ᱞᱮᱠᱟ ᱵᱮᱱᱟᱣ ᱫᱚᱨᱠᱟᱨᱚᱜ ᱠᱟᱱᱟ᱾ ᱢᱟ ᱛᱚᱵᱮ ᱤᱱᱟᱹᱜ ᱢᱮᱱ ᱠᱟᱛᱮ ᱜᱮ ᱡᱚᱦᱟᱨ, ᱟᱨ ᱮᱴᱟᱜᱟᱜ ᱵᱷᱤᱰᱤᱭᱳ ᱠᱚᱦᱚᱸ ᱛᱟᱞᱮ ᱯᱮ ᱧᱮᱞᱟ ᱟᱨ ᱚᱱᱟ ᱦᱚᱸᱯᱮ ᱞᱟᱭᱤᱠᱟ᱾ ᱡᱚᱦᱟᱨ᱾